ᱨᱮᱯ ᱠᱟᱛᱮ ᱩᱱᱤ ᱫᱚ ᱜᱚᱡ ᱠᱮᱫᱮᱭᱟᱭ ᱟᱨ ᱜᱚᱡ ᱠᱟᱛᱮ ᱩᱱᱤ ᱫᱚ ᱢᱤᱫᱴᱮᱡ ᱫᱟᱨᱮ ᱨᱮ ᱟᱠᱟ ᱠᱮᱫᱮᱭᱟᱭ᱾ ᱫᱩᱢᱠᱟ ᱨᱮ ᱞᱟᱜᱟᱛᱟᱨ ᱵᱟᱨᱭᱟ ᱜᱷᱚᱴᱱᱟ ᱦᱩᱭ ᱠᱟᱱᱟ᱾ ᱯᱷᱟᱸᱥᱤ ᱨᱮᱭᱟᱜ ᱥᱟᱡᱟ ᱡᱮᱢᱚᱱ ᱮᱢᱟᱭ ᱡᱟᱹᱨᱩᱲ ᱠᱟᱱᱟ᱾ ᱵᱚᱞᱮ ᱟᱹᱫᱤᱵᱟᱹᱥᱤ ᱠᱟᱱᱛᱮ ᱩᱱᱟᱹᱜ ᱤᱭᱟᱹ ᱠᱚᱢᱡᱳᱨ ᱵᱩᱡᱷᱟᱹᱣ ᱠᱮᱫᱮᱭᱟ᱾ ᱱᱚᱣᱟ ᱠᱟᱛᱷᱟ ᱥᱮᱴᱮᱨ ᱤᱧ ᱢᱮᱱᱫᱟ᱾ ᱵᱚᱛᱚᱨ ᱵᱚᱱ, ᱵᱟᱝ ᱫᱚ ᱥᱚᱨᱠᱟᱨᱮ ᱵᱚᱛᱚᱨ ᱵᱚᱱ ᱠᱟᱱᱟ, ᱵᱟᱝ ᱫᱚ ᱵᱤᱯᱚᱠᱥ ᱵᱚᱛᱚᱨ ᱵᱚᱱ ᱠᱟᱱᱟ᱾ ᱦᱮᱞᱳ ᱡᱚᱛᱚ ᱠᱚ ᱡᱚᱦᱟᱨ, ᱪᱮᱫ ᱞᱮᱠᱟ ᱢᱮᱱᱟᱜ ᱯᱮᱭᱟ? ᱟᱥᱟᱭ ᱤᱧ ᱡᱚᱛᱚ ᱦᱚᱲ ᱱᱟᱯᱟᱭ ᱢᱮᱱᱟᱜ ᱯᱮ᱾ ᱡᱮ ᱵᱚᱱᱫᱤ ᱫᱟᱯᱮ ᱱᱚᱰᱮ ᱥᱤ ᱯᱟᱦᱟᱲ ᱪੌᱠ ᱨᱮ ᱢᱮᱱᱟᱜ ᱯᱮᱭᱟ, ᱪᱮᱫ ᱞᱟᱹᱜᱤᱫ ᱯᱮ ᱵᱚᱱᱫᱤ ᱠᱟᱫᱟ? ᱛᱤᱦᱤᱧ ᱫᱚ ᱱᱚᱣᱟ ᱞᱟᱹᱜᱤᱫ ᱞᱮ ᱵᱚᱱᱫᱤ ᱠᱟᱫᱟ, ᱪᱮᱫ ᱞᱮᱠᱟ ᱟᱞᱮ ᱞᱮᱠᱟᱱ ᱢᱤᱫᱴᱮᱡ ᱩᱢᱮᱨ ᱨᱮᱱ ᱠᱩᱲᱤ, ᱩᱱᱤ ᱫᱚ ᱢᱤᱫᱴᱮᱡ ᱮᱴᱟᱜ ᱡᱟᱹᱛ ᱨᱮᱱ ᱠᱚᱲᱟ ᱩᱱᱤ ᱨᱮᱯ ᱠᱮᱫᱮᱭᱟ, ᱟᱨ ᱯᱞᱟᱥ ᱯᱚᱭᱮᱱᱴ ᱩᱱᱤ ᱥᱚᱸᱜᱮ ᱜᱤᱫᱽᱨᱟᱹᱭ ᱛᱟᱦᱮᱸ ᱠᱟᱱ ᱛᱟᱭᱟ, ᱟᱨ ᱩᱱᱤ ᱫᱚ ᱪᱮᱫ ᱠᱚ ᱢᱮᱛᱟᱜᱼᱟ, ᱨᱮᱯ ᱠᱟᱛᱮ ᱩᱱᱤ ᱫᱚ ᱜᱚᱡ ᱠᱮᱫᱮᱭᱟᱭ, ᱟᱨ ᱜᱚᱡ ᱠᱟᱛᱮ ᱩᱱᱤ ᱫᱚ ᱢᱤᱫᱴᱮᱡ ᱫᱟᱨᱮ ᱨᱮ ᱟᱠᱟ ᱠᱮᱫᱮᱭᱟ᱾ ᱟᱫᱚ ᱛᱤᱦᱤᱧᱟᱜ ᱫᱤᱱ ᱨᱮ ᱱᱚᱣᱟ ᱟᱵᱚᱣᱟᱜ ᱥᱚᱢᱟᱡᱽ ᱨᱮ ᱧᱮᱞᱚᱜ ᱠᱟᱱᱟ ᱡᱮ ᱵᱚᱞᱮ ᱢᱤᱫᱴᱮᱡ ᱠᱩᱲᱤ ᱜᱤᱫᱽᱨᱟᱹ ᱫᱚ ᱥᱩᱨᱚᱠᱪᱷᱟ ᱵᱟᱠᱚ ᱧᱟᱢᱮᱫ ᱠᱟᱱᱟ᱾ ᱟᱫᱚ ᱪᱮᱫ ᱞᱮᱠᱟᱛᱮ ᱫᱤᱥᱚᱢ ᱫᱩᱱᱤᱭᱟᱹ ᱨᱮ ᱠᱩᱲᱤ ᱜᱤᱫᱽᱨᱟᱹ ᱠᱚ ᱫᱟᱬᱟᱱ ᱠᱟᱱᱟ, ᱛᱚᱵᱮ ᱩᱱᱠᱩᱣᱟᱜ ᱥᱩᱨᱚᱠᱪᱷᱟ ᱫᱚ ᱚᱠᱟ ᱠᱷᱚᱡ ᱢᱮᱱᱟᱜᱼᱟ? ᱪᱮᱫ ᱞᱮᱠᱟ ᱛᱮᱠᱚ ᱫᱟᱬᱟ ᱫᱟᱲᱮᱭᱟᱜᱼᱟ ᱚᱱᱟ ᱫᱤᱥᱚᱢ ᱨᱮ? ᱟᱭᱢᱟ ᱞᱮᱠᱟ ᱞᱟᱦᱟ ᱥᱮᱫ ᱪᱟᱞᱟᱜ ᱠᱚ ᱢᱮᱱᱮᱫ ᱠᱟᱱᱟ, ᱵᱚᱞᱠᱤ ᱩᱱᱠᱩ ᱫᱚ ᱱᱚᱣᱟ ᱥᱚᱢᱟᱡᱽ ᱨᱮ ᱟᱭᱢᱟ ᱞᱮᱠᱟ ᱢᱟᱱᱮ ᱩᱱᱠᱩ ᱠᱚ ᱥᱳᱥᱟᱱᱮᱫ ᱠᱚᱣᱟ, ᱟᱨ ᱩᱱᱤ ᱥᱚᱸᱜᱮ ᱦᱚᱸ ᱱᱚᱝᱠᱟ ᱜᱮ ᱥᱳᱥᱟᱱ ᱦᱩᱭ ᱠᱟᱱ ᱛᱟᱦᱮᱱᱟ᱾ ᱟᱫᱚ ᱱᱤᱭᱟᱹ ᱜᱮ ᱟᱞᱮᱭᱟᱜ ᱢᱮᱱᱟᱜᱼᱟ, ᱟᱞᱮ ᱠᱩᱲᱤ ᱜᱤᱫᱽᱨᱟᱹᱣᱟᱜ, ᱡᱮ ᱵᱚᱞᱮ ᱱᱚᱣᱟ ᱥᱚᱨᱠᱟᱨ ᱵᱚᱞᱮ ᱟᱞᱮ ᱴᱷᱮᱡ ᱱᱚᱣᱟ ᱞᱮ ᱱᱮᱦᱚᱨᱚᱜ ᱠᱟᱱᱟ, ᱡᱮᱢᱚᱱ ᱟᱞᱮ ᱠᱩᱲᱤ ᱜᱤᱫᱽᱨᱟᱹ ᱞᱟᱹᱜᱤᱫ ᱢᱤᱫᱴᱮᱡ ᱥᱩᱨᱚᱠᱪᱷᱟᱭ ᱯᱨᱚᱫᱟᱱ, ᱡᱮᱢᱚᱱ ᱟᱞᱮ ᱡᱟᱦᱟᱸ ᱥᱮᱫ ᱜᱮᱞᱮ ᱪᱟᱞᱟᱣ ᱫᱟᱲᱮᱭᱟᱜᱼᱟ, ᱡᱮᱢᱚᱱ ᱟᱞᱮ ᱟᱡᱟᱫᱤ ᱛᱟᱦᱮᱱ ᱛᱟᱞᱮ, ᱡᱟᱦᱟᱸᱭ ᱵᱟᱠᱚ ᱪᱮᱫ ᱠᱚ ᱢᱚᱛᱞᱚᱵ ᱟᱞᱮ ᱥᱚᱸᱜᱮ ᱡᱟᱦᱟᱱᱟᱜ ᱫᱩᱥᱵᱮᱵᱚᱦᱟᱨ ᱡᱮᱢᱚᱱ ᱵᱟᱠᱚ ᱪᱮᱠᱟ ᱫᱟᱲᱮᱭᱟᱜᱼᱟ, ᱪᱮᱫ ᱞᱮᱠᱟ ᱟᱡᱟᱫ ᱵᱚᱞᱮ᱾ ᱟᱨ ᱛᱤᱦᱤᱧᱟᱜ ᱫᱤᱱ ᱨᱮ ᱟᱭᱢᱟ ᱞᱮᱠᱟᱱ ᱚᱱᱠᱟ ᱢᱮᱱᱟᱜ ᱠᱚᱣᱟ, ᱡᱮᱭᱥᱮ ᱠᱤ ᱠᱚᱲᱟ ᱜᱤᱫᱽᱨᱟᱹ, ᱩᱱᱠᱩ ᱫᱚ ᱛᱤᱦᱤᱧᱟᱜ ᱫᱤᱱ ᱨᱮ ᱯᱷᱨᱤᱰᱚᱢ ᱡᱤᱱᱫᱮᱜᱤ ᱠᱚ ᱡᱤᱛᱟᱹᱣᱮᱫ ᱠᱟᱱᱟ᱾ ᱟᱫᱚ ᱟᱞᱮ ᱦᱚᱸ ᱚᱱᱠᱟ ᱜᱮᱞᱮ ᱢᱮᱱᱮᱫ ᱠᱟᱱᱟ, ᱡᱮᱢᱚᱱ ᱟᱞᱮ ᱦᱚᱸ ᱪᱮᱫ ᱞᱮᱠᱟ ᱠᱚᱲᱟ ᱜᱤᱫᱽᱨᱟᱹ ᱞᱟᱦᱟ ᱥᱮᱫ ᱠᱚ ᱪᱟᱞᱟᱜ ᱠᱟᱱᱟ ᱟᱨ ᱩᱱᱠᱩᱣᱟᱜ ᱟᱡᱟᱫᱤ ᱢᱮᱱᱟᱜᱼᱟ, ᱡᱮᱢᱚᱱ ᱚᱱᱠᱟ ᱜᱮ ᱠᱩᱲᱤ ᱜᱤᱫᱽᱨᱟᱹ ᱨᱮᱦᱚᱸ ᱥᱳᱥᱟᱱ ᱵᱟᱝ ᱦᱩᱭᱩᱜ ᱡᱟᱹᱨᱩᱲ ᱠᱟᱱᱟ᱾ ᱚᱱᱟ ᱤᱭᱟᱹᱛᱮ ᱟᱞᱮ ᱛᱤᱦᱤᱧᱟᱜ ᱫᱤᱱ ᱨᱮ ᱵᱚᱱᱫᱤ ᱞᱮ ᱞᱟᱜᱟᱣ ᱠᱟᱫᱟ᱾ ᱟᱨ ᱱᱚᱣᱟ ᱟᱯᱮᱭᱟᱜ ᱵᱚᱱᱫᱤ ᱯᱮ ᱞᱟᱜᱟᱣ ᱠᱟᱫᱟ, ᱟᱯᱮᱭᱟᱜ ᱢᱟᱝ ᱪᱮᱫ ᱠᱟᱱᱟ, ᱰᱤᱢᱟᱱᱰ ᱪᱮᱫ ᱢᱮᱱᱟᱜᱼᱟ ᱥᱚᱨᱠᱟᱨ ᱴᱷᱮᱱ? ᱟᱞᱮᱭᱟᱜ ᱢᱟᱝ ᱱᱚᱣᱟ ᱠᱟᱱᱟ, ᱩᱱᱤᱭᱟᱜ ᱯᱚᱨᱤᱵᱟᱨ ᱨᱮ ᱱᱤᱛᱚᱜ ᱟᱡ ᱨᱮᱱ ᱜᱚᱜᱚ ᱵᱟᱵᱟ ᱩᱱᱠᱤᱱ ᱦᱟᱲᱟᱢ ᱵᱩᱲᱦᱤ ᱜᱮᱭᱟ ᱠᱤᱱ ᱟᱨ ᱠᱟᱞᱟᱡᱟᱨ ᱯᱮᱥᱮᱱᱴ ᱛᱮ ᱩᱱᱠᱤᱱ ᱜᱨᱟᱥᱤᱛ ᱢᱮᱱᱟᱜ ᱠᱤᱱᱟ᱾ ᱛᱚᱵᱮ ᱩᱱᱠᱤᱱᱟᱜ ᱛᱤᱦᱤᱧ ᱨᱮ ᱩᱱᱠᱤᱱᱟᱜ ᱥᱚᱨᱠᱟᱨ ᱨᱮ ᱤᱞᱟᱡᱽ ᱛᱟᱹᱠᱤᱱᱟ ᱥᱟᱹᱦᱤ ᱛᱮ, ᱟᱨ ᱩᱱᱠᱤᱱ ᱨᱮᱱ ᱠᱟᱹᱴᱤᱡ ᱵᱚᱭᱦᱟ ᱠᱚ ᱢᱮᱱᱟᱜ ᱠᱚᱣᱟ, ᱩᱱᱠᱩ ᱦᱚᱸ ᱩᱱᱠᱤᱱᱟᱜ ᱟᱨᱛᱷᱤᱠ ᱥᱛᱷᱤᱛᱤ ᱥᱩᱫᱷᱟᱨ ᱛᱟᱠᱚᱣᱟ ᱟᱨ ᱢᱚᱡᱽ ᱛᱮ ᱚᱞ ᱯᱟᱲᱦᱟᱣ ᱦᱚᱪᱚ ᱠᱚᱣᱟ᱾ ᱟᱨ ᱯᱞᱟᱥ ᱩᱱᱤ ᱨᱮᱱ ᱠᱩᱲᱤ ᱜᱤᱫᱽᱨᱟᱹ, ᱩᱱᱤ ᱡᱟᱦᱟᱸᱭ ᱩᱱᱤ ᱠᱚ ᱜᱚᱡ ᱠᱮᱫᱮᱭᱟ, ᱩᱱᱤᱭᱟᱜ ᱜᱷᱟᱨᱚᱸᱡᱽ ᱨᱮᱱ 1 ᱠᱟᱨᱳᱲ ᱯᱚᱭᱥᱟᱭ ᱥᱚᱨᱠᱟᱨᱮ ᱮᱢᱟ ᱠᱚᱣᱟ, ᱱᱚᱣᱟ ᱟᱞᱮ ᱞᱮ ᱢᱟᱝ ᱮᱫ ᱠᱟᱱᱟ᱾ ᱟᱨ ᱩᱱᱤ ᱚᱠᱚᱭᱴᱟᱜ ᱩᱱᱤ ᱤᱭᱟᱹ ᱟᱨᱳᱯᱤ ᱠᱟᱱᱟᱭ, ᱩᱱᱤ ᱫᱚ ᱯᱷᱟᱸᱥᱤ ᱨᱮᱭᱟᱜ ᱥᱟᱡᱟ ᱡᱮᱢᱚᱱ ᱮᱢᱟᱭ ᱡᱟᱹᱨᱩᱲ ᱠᱟᱱᱟ᱾ ᱟᱯᱮ ᱚᱠᱟ ᱠᱷᱚᱱ ᱯᱮ ᱦᱮᱡ ᱠᱟᱱᱟ? ᱟᱞᱮ ᱫᱚ ᱛᱤᱦᱤᱧ ᱞᱮ ᱦᱮᱡ ᱠᱟᱱᱟ ᱱᱚᱣᱟ ᱥᱨᱤ ᱟᱢᱲᱟ ᱠᱷᱚᱡ᱾ ᱟᱨ ᱪᱮᱫ ᱞᱮᱠᱟ ᱥᱚᱢᱚᱨᱛᱷᱚᱱ ᱯᱮ ᱧᱟᱢ ᱮᱫᱟ, ᱛᱮᱦᱮᱧ ᱡᱮ ᱵᱚᱱᱫᱤ ᱦᱩᱭ ᱠᱟᱱᱟ, ᱪᱮᱫ ᱞᱮᱠᱟ ᱟᱥᱚᱨ ᱵᱩᱡᱷᱟᱹᱜ ᱠᱟᱱᱟ ᱵᱚᱱᱫᱤ ᱦᱩᱭ ᱠᱟᱱᱟ? ᱛᱤᱦᱤᱧ ᱱᱚᱣᱟ ᱥᱚᱢᱟᱡᱽ ᱨᱮ ᱛᱤᱱᱟᱹᱜ ᱟᱹᱛᱩ ᱢᱮᱱᱟᱜᱼᱟ, ᱟᱹᱛᱩ ᱴᱚᱞᱟ ᱨᱮᱱ ᱡᱚᱛᱚ ᱜᱟᱶᱛᱟ ᱨᱮᱱ ᱦᱚᱲ ᱟᱞᱮ ᱞᱮ ᱡᱟᱢᱟᱣ ᱠᱟᱱᱟ ᱱᱚᱣᱟ ᱵᱚᱱᱫᱤ ᱞᱟᱹᱜᱤᱫ᱾ ᱡᱮ ᱟᱹᱫᱤᱵᱟᱹᱥᱤ ᱥᱟᱶ ᱵᱷᱮᱫᱽᱵᱷᱟᱣ ᱦᱩᱭᱩᱜ ᱠᱟᱱᱟ᱾ ᱵᱤᱞᱠᱩᱞ ᱦᱩᱭᱩᱜ ᱠᱟᱱᱟ᱾ ᱯᱮᱦᱞᱤ ᱵᱟᱛ ᱛᱚ ᱨᱟᱡᱽᱱᱳᱭᱛᱤᱠ ᱛᱚᱨ ᱛᱟᱨᱤᱠᱮ ᱛᱮ ᱵᱚᱱ ᱡᱚᱛᱚ ᱡᱤᱱᱤᱥ ᱵᱚᱱ ᱦᱟᱛᱟᱣ ᱮᱫᱟ᱾ ᱚᱠᱚᱭ ᱫᱚ ᱵᱤᱡᱮᱯᱤ ᱯᱟᱨᱴᱤ ᱛᱚᱨᱚᱯ ᱥᱮ ᱦᱤᱡᱩᱜ ᱠᱟᱱᱟᱭ, ᱚᱠᱚᱭ ᱫᱚ ᱡᱮᱮᱢᱮᱢ, ᱟᱨᱮ ᱤᱱᱥᱟᱱᱤᱭᱚᱛ ᱠᱮ ᱤᱭᱟᱹᱛᱮ ᱦᱤᱡᱩᱜ ᱯᱮ, ᱩᱱᱤ ᱠᱩᱲᱤ ᱧᱮᱞᱮ ᱯᱮ, ᱩᱱᱤ ᱨᱮᱱ ᱯᱚᱨᱤᱵᱟᱨ ᱧᱮᱞ ᱯᱮ, ᱜᱟᱨᱤᱵ ᱯᱚᱨᱤᱵᱟᱨ ᱧᱮᱞ ᱯᱮ᱾ ᱮᱠ ᱡᱚᱵ ᱩᱱᱤ ᱟᱸᱡᱤᱛᱟᱭ ᱜᱚᱡ ᱮᱱᱟ, ᱩᱱᱤ ᱦᱟᱛᱭᱟ ᱦᱩᱭᱱᱟ᱾ ᱮᱥᱮ ᱜᱮ ᱡᱚᱛᱚ ᱨᱟᱡᱽᱱᱤᱛᱤ ᱠᱚ ᱦᱮᱡ ᱮᱱᱟ ᱱᱚᱰᱮ, ᱦᱮᱡ ᱮᱱᱟ ᱠᱚ, ᱢᱩᱟᱣᱡᱟ ᱠᱚ ᱮᱢᱟ ᱫᱮᱭᱟ᱾ ᱱᱚᱰᱮ ᱱᱤᱡ ᱡᱚᱵ ᱠᱤᱪᱷᱩ ᱫᱤᱱ ᱯᱮᱦᱞᱮ ᱱᱚᱣᱟ ᱜᱷᱚᱴᱱᱟ ᱜᱷᱚᱴᱟᱣ ᱮᱱᱟ, ᱟᱵᱚᱨᱮᱱ ᱟᱹᱫᱤᱵᱟᱹᱥᱤ ᱦᱚᱲ ᱨᱮᱱ ᱠᱩᱲᱤ ᱠᱚ ᱜᱚᱡ ᱠᱮᱫᱮᱭᱟ, ᱨᱮᱯ ᱠᱮᱫᱮᱭᱟ᱾ ᱟᱫᱚ ᱛᱤᱱᱟᱹᱜ ᱨᱟᱡᱽᱱᱤᱛᱤ ᱦᱚᱲ ᱠᱚ ᱦᱮᱡ ᱮᱱᱟ ᱟᱨ ᱛᱤᱱᱟᱹᱜ ᱢᱩᱟᱣᱡᱟ ᱠᱚ ᱮᱢᱟ ᱫᱮᱭᱟ᱾ ᱟᱨ ᱢᱮᱱ ᱚᱯᱨᱟᱫᱷᱤ ᱱᱤᱛ ᱦᱟᱹᱵᱤᱡ ᱡᱮᱞ ᱨᱮ ᱪᱟ ᱥᱟᱲᱟᱜ ᱠᱟᱱᱟ, ᱪᱮᱫᱟᱜ ᱯᱷᱟᱸᱥᱤ ᱨᱮ ᱵᱟᱠᱚ ᱞᱟᱴᱠᱟᱣ ᱠᱟᱱᱟ? ᱟᱯᱮᱭᱟᱜ ᱪᱮᱫ ᱢᱟᱝ ᱠᱟᱱᱟ? ᱟᱞᱮᱭᱟᱜ ᱢᱟᱝ ᱠᱟᱱᱟ ᱱᱚᱣᱟ ᱠᱤ ᱡᱚ ᱚᱯᱨᱟᱫᱷᱤ ᱠᱟᱱᱟ ᱩᱱᱤ ᱩᱥᱟᱹᱨᱟ ᱛᱮ ᱩᱥᱟᱹᱨᱟ ᱛᱮ ᱯᱷᱟᱸᱥᱤ ᱮᱢᱟᱭ ᱯᱮ, ᱛᱚᱵᱮ ᱛᱚ ᱵᱚᱛᱚᱨ ᱵᱷᱚᱭ ᱫᱚ ᱤᱭᱟᱹᱜᱼᱟ᱾ ᱦᱟᱸ? ᱛᱚᱵᱮ ᱛᱚ ᱵᱚᱛᱚᱨ ᱵᱷᱚᱭ ᱫᱚ ᱤᱭᱟᱹᱜᱼᱟ᱾ ᱯᱷᱟᱸᱥᱤ ᱛᱩᱨᱟᱱᱛ ᱦᱳᱱᱤ ᱪᱟᱦᱤᱭᱮ, ᱛᱟᱵᱷᱤ ᱛᱚ ᱰᱚᱨ ᱵᱮᱴᱷᱮᱜᱟ ᱱᱟ᱾ ᱟᱨ ᱯᱤᱲᱤᱛ ᱯᱚᱨᱤᱵᱟᱨ ᱞᱟᱹᱜᱤᱫ ᱪᱮᱫ ᱢᱟᱝ ᱢᱮᱱᱟᱜᱼᱟ? ᱯᱤᱲᱤᱛ ᱯᱚᱨᱤᱵᱟᱨ ᱞᱟᱹᱜᱤᱫ ᱫᱚ ᱢᱩᱟᱣᱡᱟ ᱮᱢ ᱡᱟᱹᱨᱩᱲ ᱠᱟᱱᱟ, 1 ᱠᱟᱨᱳᱲ᱾ ᱩᱯᱚᱨ ᱛᱮ ᱤᱧ ᱱᱚᱣᱟᱧ ᱢᱮᱱᱟ, ᱩᱱᱟᱹᱜ ᱦᱚᱲ ᱠᱚ ᱨᱟᱡᱽᱱᱤᱛᱤ ᱵᱟᱞᱟ ᱠᱚ ᱦᱮᱡ ᱮᱱᱟ, ᱯᱟᱨ ᱱᱚᱣᱟ ᱱᱚᱰᱮ ᱱᱚᱣᱟ ᱨᱮᱫᱚ ᱵᱤᱞᱠᱩᱞ ᱵᱷᱮᱫᱽᱵᱷᱟᱣ ᱧᱮᱞᱚᱜ ᱠᱟᱱᱟ, ᱮᱠᱫᱚᱢ ᱵᱷᱮᱫᱽᱵᱷᱟᱣ᱾ ᱱᱚᱰᱮᱱᱤᱡ ᱢᱩᱠᱷᱤᱭᱟᱹ ᱢᱚᱱᱛᱨᱤ ᱦᱚᱸ ᱦᱚᱲ ᱠᱟᱱ ᱜᱮᱭᱟᱭ, ᱟᱹᱫᱤᱵᱟᱹᱥᱤ ᱠᱟᱱ ᱜᱮᱭᱟᱭ, ᱤᱥᱠᱮ ᱵᱟᱫ ᱥᱟᱝᱥᱚᱫ ᱦᱚᱸ ᱦᱚᱲ ᱠᱟᱱ ᱜᱮᱭᱟᱭ᱾ ᱟᱵᱚᱨᱮᱱ ᱢᱩᱠᱷᱭᱟᱹ ᱢᱚᱱᱛᱨᱤ ᱴᱷᱮᱱ ᱱᱚᱣᱟ ᱠᱟᱛᱷᱟ ᱥᱮᱴᱮᱨ ᱤᱧ ᱢᱮᱱᱫᱟ, ᱟᱸᱡᱚᱢ ᱢᱮ ᱢᱩᱠᱷᱭᱟᱹ ᱢᱚᱱᱛᱨᱤ ᱡᱤ, ᱟᱢ ᱟᱞᱮ ᱥᱮᱫ ᱦᱚᱸ ᱫᱷᱮᱭᱟᱱ ᱮᱢ ᱢᱮ᱾ ᱟᱢ ᱱᱚᱣᱟ ᱱᱚᱝᱠᱟ ᱠᱟᱹᱱᱩᱱ ᱵᱮᱱᱟᱣ ᱢᱮ ᱠᱤ ᱟᱵᱚ ᱟᱹᱫᱤᱵᱟᱹᱥᱤ ᱦᱚᱲ ᱟᱢ ᱦᱚᱸ ᱦᱚᱲ ᱠᱟᱱ ᱜᱮᱭᱟᱢ, ᱟᱹᱫᱤᱵᱟᱹᱥᱤ ᱛᱚᱨᱚᱯ ᱠᱷᱚᱱ ᱜᱮᱢ ᱡᱤᱛᱟᱹᱣ ᱠᱟᱱᱟ᱾ ᱟᱞᱮ ᱞᱟᱹᱜᱤᱫ ᱪᱤᱠᱟᱹᱭ ᱢᱮ, ᱟᱞᱮ ᱞᱟᱹᱜᱤᱫ ᱪᱤᱠᱟᱹᱭ ᱢᱮ, ᱛᱟᱦᱞᱮ ᱟᱹᱰᱤ ᱜᱚᱴᱟ ᱠᱟᱛᱮ ᱞᱮ ᱵᱮᱱᱟᱣ ᱠᱟᱜ ᱢᱮᱭᱟ᱾ ᱟᱹᱫᱤᱵᱟᱹᱥᱤ ᱫᱚ ᱮᱠᱮᱱ ᱵᱷᱳᱴ ᱵᱮᱝᱠ ᱜᱮ, ᱟᱹᱫᱤᱵᱟᱹᱥᱤ ᱫᱚ ᱮᱠᱮᱱ ᱵᱷᱳᱴ ᱵᱮᱝᱠ ᱜᱮ᱾ ᱦᱮᱸ, ᱚᱱᱟᱜᱤᱧ ᱢᱮᱱᱟ, ᱥᱤᱨᱯ ᱵᱷᱳᱴ ᱵᱮᱝᱠ ᱫᱚ ᱵᱟᱝ, ᱟᱞᱮ ᱫᱚ ᱟᱞᱮ ᱞᱟᱹᱜᱤᱫ ᱠᱟᱹᱢᱤ ᱢᱮ, ᱟᱞᱚ, ᱱᱚᱣᱟ ᱫᱚ ᱵᱟᱹᱧ ᱢᱮᱱᱟ ᱵᱷᱮᱫᱽᱵᱷᱟᱣ ᱠᱟᱛᱮ ᱠᱟᱹᱢᱤ ᱢᱮ, ᱟᱨᱮ ᱠᱟᱹᱢᱤ ᱢᱮ, ᱡᱚᱛᱚ ᱦᱚᱲ ᱞᱟᱹᱜᱤᱫ ᱠᱟᱹᱢᱤ ᱢᱮ᱾ ᱞᱮᱠᱤᱱ ᱟᱵᱚ ᱟᱹᱫᱤᱵᱟᱹᱥᱤ ᱛᱤᱱᱟᱹᱜ ᱯᱤᱪᱷᱲᱟ ᱵᱚᱱ ᱧᱟᱢ ᱠᱮᱫᱟ, ᱛᱤᱱᱟᱹᱜ ᱯᱤᱪᱷᱲᱟ ᱨᱮᱵᱚᱱ ᱛᱟᱦᱮᱱ ᱠᱟᱱᱟ᱾ ᱠᱩᱪ ᱫᱤᱱ ᱞᱟᱦᱟ ᱨᱮᱵᱚᱱ ᱧᱮᱞ ᱞᱮᱫᱟ, ᱥᱤᱢᱟ, ᱥᱩᱱᱤᱛᱟ ᱵᱟᱦᱱ ᱥᱟᱶ, ᱩᱱᱤ ᱥᱟᱶ ᱜᱷᱚᱴᱱᱟ ᱜᱷᱟᱴᱟᱣ ᱞᱮᱱᱟ, ᱚᱠᱚᱭ ᱫᱚ ᱵᱤᱡᱮᱯᱤ ᱱᱮᱛᱨᱤ ᱥᱤᱢᱟ ᱵᱟᱛᱨᱟ ᱩᱱᱤ ᱜᱷᱚᱴᱱᱟ ᱜᱷᱟᱴᱟᱣ ᱞᱮᱫᱟ, ᱛᱚ ᱚᱱᱟ ᱨᱮ ᱪᱮᱫ ᱮᱢ ᱢᱮᱱ ᱦᱚᱪᱚ ᱠᱮᱭᱟ? ᱟᱹᱫᱤᱵᱟᱹᱥᱤ ᱠᱤ ᱥᱟᱶ ᱟᱹᱠᱷᱤᱨ ᱱᱚᱝᱠᱟᱱ ᱜᱷᱚᱴᱱᱟ ᱪᱮᱫᱟᱜ ᱜᱷᱟᱴᱟᱣ? ᱚᱱᱟ ᱜᱮᱛᱚ ᱟᱹᱫᱤᱵᱟᱹᱥᱤ ᱥᱟᱶ ᱩᱱᱟᱹᱜ ᱵᱷᱮᱫᱽᱵᱷᱟᱣ ᱦᱩᱭᱩᱜ ᱠᱟᱱᱟ ᱠᱤ ᱛᱤᱱᱟᱹᱜ ᱵᱚᱱ ᱨᱚᱲᱟ ᱩᱱᱟᱹᱜ ᱜᱮ ᱠᱚᱢ ᱦᱩᱭᱩᱜᱼᱟ᱾ ᱩᱱᱤ ᱦᱚᱸ ᱚᱱᱟ ᱢᱟᱱᱥᱤᱠᱛᱟ ᱜᱮ ᱧᱮᱞᱚᱜᱚᱜ ᱠᱟᱱᱟ ᱠᱤ ᱩᱱᱤ ᱤᱭᱟᱹ ᱞᱮᱫᱮᱭᱟᱭ, ᱫᱚᱦᱚ ᱞᱮᱫᱮᱭᱟᱭ ᱠᱟᱹᱢᱤ ᱞᱟᱹᱜᱤᱫ᱾ ᱥᱟᱭᱫ ᱵᱚᱞᱮ ᱟᱹᱫᱤᱵᱟᱹᱥᱤ ᱠᱟᱱᱛᱮ ᱩᱱᱟᱹᱜ ᱤᱭᱟᱹ ᱠᱚᱢᱡᱳᱨ ᱵᱩᱡᱷᱟᱹᱣ ᱠᱮᱫᱮᱭᱟᱭ ᱟᱨ ᱩᱱᱟᱹᱜ ᱯᱤᱲᱤᱛ ᱠᱮᱫᱮᱭᱟᱭ᱾ ᱵᱚᱞᱮ ᱪᱮᱫ ᱞᱮᱠᱟᱱ ᱢᱟᱱᱥᱤᱠᱛᱟ ᱣᱟᱞᱟ ᱩᱱᱤ ᱫᱚ ᱜᱚᱜᱚ ᱦᱚᱲ ᱠᱟᱱᱟᱭ, ᱩᱱᱤ ᱫᱚ ᱱᱚᱝᱠᱟ ᱠᱟᱹᱢᱤ ᱠᱮᱫᱟᱭ᱾ ᱟᱨ ᱱᱚᱝᱠᱟᱱ ᱢᱟᱱᱥᱤᱠᱛᱟ ᱚᱯᱨᱟᱫᱷ ᱥᱟᱶ ᱪᱮᱫ ᱥᱩᱞᱩᱠ ᱦᱩᱭ ᱡᱟᱹᱨᱩᱲ ᱠᱟᱱᱟ? ᱰᱟᱭᱨᱮᱠᱴ ᱯᱷᱟᱸᱥᱤ᱾ कोई जेल वेल नहीं, ᱰᱟᱭᱨᱮᱠᱴ ᱯᱷᱟᱸᱥᱤ ᱯᱮ ᱪᱟᱞᱟᱜ᱾ ᱛᱤᱱᱟᱹᱜ ᱥᱚᱢᱚᱨᱛᱷᱚᱱ ᱯᱮ ᱧᱟᱢ ᱮᱫᱟ ᱱᱚᱣᱟ ᱵᱚᱱᱫᱤ ᱨᱮ? ᱥᱚᱢᱚᱨᱛᱷᱚᱱ ᱛᱚ ᱦᱮᱱᱟᱜ ᱜᱮᱭᱟ, ᱟᱵᱚ ᱡᱚᱛᱚ ᱵᱷᱟᱭ ᱢᱤᱥᱨᱟ ᱱᱚᱰᱮ ᱦᱮᱱᱟᱜ ᱠᱚ, ᱚᱱᱟ ᱞᱟᱹᱜᱤᱫ ᱟᱹᱰᱤ ᱥᱟᱨᱦᱟᱣ, ᱡᱚᱛᱚ ᱟᱹᱰᱤ ᱥᱟᱨᱦᱟᱣ᱾ ᱟᱨ ᱚᱱᱠᱟ ᱜᱮᱵᱚᱱ ᱡᱚᱱᱚᱢ ᱵᱚᱱ ᱦᱟᱢᱮᱥᱟ ᱵᱚᱱ ᱮᱠᱴᱷᱟ ᱵᱚᱱ, ᱚᱱᱠᱟ ᱡᱟᱵ ᱡᱟᱵ ᱱᱚᱝᱠᱟ ᱦᱩᱭᱩᱜᱼᱟ, ᱛᱚᱵ ᱟᱵᱚ ᱵᱚᱱ ᱮᱠᱴᱷᱟ᱾ ᱟᱯᱮᱭᱟᱜ ᱡᱚ ᱚᱯᱨᱟᱫᱷᱤ ᱠᱟᱱᱟᱭ, ᱩᱱᱤ ᱥᱟᱡᱟᱭ ᱮᱢᱚᱜ, ᱯᱷᱟᱸᱥᱤ, ᱟᱨ ᱡᱚ ᱯᱤᱲᱤᱛ ᱣᱟᱞᱟ ᱯᱚᱨᱤᱵᱟᱨ ᱠᱟᱱᱟ ᱠᱚ, ᱩᱱᱠᱩ ᱢᱩᱟᱣᱡᱟ ᱠᱚ᱾ ᱟᱞᱮ ᱡᱚ ᱞᱮ ᱡᱟᱨᱣᱟ ᱟᱠᱟᱱ, ᱱᱚᱰᱮ ᱢᱤᱫᱴᱮᱡ ᱠᱩᱲᱤ ᱜᱤᱫᱽᱨᱟᱹ ᱫᱟᱨᱮ ᱨᱮᱠᱚ ᱯᱟᱹᱥᱤ ᱠᱟᱫᱮ ᱛᱟᱦᱮᱸᱜᱼᱟ᱾ ᱟᱨ ᱟᱹᱰᱤ ᱢᱩᱥᱠᱤᱞᱟᱜ ᱢᱤᱫᱴᱮᱡ ᱥᱚᱢᱩᱫᱟᱭ ᱤᱭᱟᱹ ᱛᱮᱜᱮ ᱦᱩᱭ ᱟᱠᱟᱱᱟ᱾ ᱟᱨ ᱱᱚᱝᱠᱟ ᱫᱚ ᱵᱟᱝ ᱦᱩᱭᱩᱜ ᱡᱟᱹᱨᱩᱲ ᱠᱟᱱᱟ᱾ ᱧᱮᱞ ᱢᱮ, ᱱᱩᱭ ᱠᱩᱲᱤ ᱜᱤᱫᱽᱨᱟᱹ ᱞᱟᱹᱜᱤᱫ ᱞᱮ ᱡᱟᱨᱣᱟ ᱟᱠᱟᱱ, ᱟᱞᱮ ᱫᱚ ᱡᱮᱢᱚᱱ ᱱᱩᱭ ᱡᱮᱢᱚᱱ ᱱᱮᱭᱟᱭ ᱞᱮ ᱮᱢᱟᱭ, ᱦᱮᱸ, ᱡᱮᱢᱚᱱ ᱩᱱᱤ ᱫᱚ ᱩᱥᱟᱹᱨᱟ ᱛᱮ ᱩᱥᱟᱹᱨᱟ ᱯᱷᱟᱸᱥᱤ ᱠᱚ ᱮᱢᱟᱭ᱾ ᱟᱨ ᱟᱞᱮᱭᱟᱜ ᱢᱟᱝ ᱫᱚ ᱱᱤᱭᱟᱹ ᱠᱟᱱᱟ, ᱡᱮᱢᱚᱱ ᱱᱚᱣᱟ ᱵᱚᱛᱚᱨ ᱩᱱᱠᱩ ᱨᱮ ᱛᱟᱦᱮᱱ ᱡᱟᱹᱨᱩᱲ ᱠᱟᱱᱟ᱾ ᱟᱭᱮ ᱫᱤᱱ ᱱᱚᱣᱟ ᱜᱷᱚᱴᱱᱟ ᱜᱷᱟᱴᱟᱜ ᱠᱟᱱᱟ, ᱛᱚ ᱱᱚᱣᱟ ᱨᱮ ᱚᱠᱚᱭᱟᱜ ᱪᱩᱠ ᱢᱮᱱᱟᱜᱼᱟ, ᱟᱵᱚ ᱥᱚᱢᱟᱡᱽ ᱨᱮ ᱭᱟ ᱯᱨᱚᱥᱟᱥᱚᱱᱟᱜ? ᱥᱚᱢᱟᱡᱽ ᱨᱮᱫᱚ ᱤᱧᱟᱹᱜ ᱦᱤᱥᱟᱹᱵ ᱫᱚ ᱪᱩᱠ ᱫᱚ ᱵᱟᱹᱱᱩᱜᱼᱟ, ᱞᱮᱠᱤᱱ ᱩᱱᱠᱩ ᱚᱠᱚᱭ ᱠᱚ ᱜᱟᱹᱞᱛᱤᱭᱮᱫ ᱠᱟᱱ, ᱩᱱᱠᱩ ᱨᱮ ᱵᱚᱛᱚᱨ ᱵᱟᱹᱱᱩᱜᱼᱟ᱾ ᱡᱚᱛᱚ ᱠᱚ ᱞᱟᱦᱟᱨᱮ ᱩᱱᱠᱩᱣᱟᱜ ᱦᱚᱲᱢᱚ ᱨᱮ ᱵᱚᱛᱚᱨ ᱟᱹᱜᱩ ᱡᱟᱹᱨᱩᱲ ᱠᱟᱱᱟ᱾ ᱟᱢᱟᱜ ᱢᱮᱱ ᱠᱟᱛᱷᱟ ᱠᱟᱱᱟ ᱵᱚᱞᱮ ᱥᱤᱥᱴᱮᱢ ᱪᱮᱧᱡᱽ ᱦᱩᱭᱩᱜ ᱡᱟᱹᱨᱩᱲ ᱠᱟᱱᱟ᱾ ᱥᱤᱥᱴᱮᱢ ᱪᱮᱧᱡᱽ ᱡᱟᱹᱨᱩᱲ ᱠᱟᱱᱟ᱾ ᱟᱨ ᱥᱚᱨᱠᱟᱨ ᱠᱷᱚᱱ ᱱᱤᱭᱟᱹ ᱱᱤᱵᱮᱫᱚᱱ ᱢᱮᱱᱟᱜᱼᱟ ᱵᱚᱞᱮ ᱤᱧᱟᱹᱜ, ᱡᱮᱢᱚᱱ ᱱᱤᱛᱚᱜ ᱟᱜᱟᱨ ᱛᱤᱱᱟᱹᱜ ᱠᱚ ᱜᱟᱹᱞᱛᱤᱭᱮᱫ ᱠᱟᱱ, ᱩᱱᱠᱩ ᱟᱜᱟᱨ ᱠᱮᱴᱮᱡ ᱠᱷᱚᱱ ᱠᱮᱴᱮᱡ ᱥᱟᱡᱟ ᱵᱚᱱ ᱮᱢᱟ ᱠᱚ ᱠᱷᱟᱡ, ᱡᱮᱢᱚᱱ ᱩᱱᱠᱩ ᱠᱚ ᱵᱚᱛᱚᱨ ᱛᱟᱦᱮᱱ ᱛᱟᱠᱚ ᱟᱨ ᱵᱟᱠᱚ ᱜᱟᱹᱞᱛᱤ᱾ ᱟᱯᱮᱭᱟᱜ ᱰᱤᱢᱟᱱᱰ ᱪᱮᱫ ᱠᱟᱱᱟ ᱛᱮᱦᱮᱧ? ᱰᱤᱢᱟᱱᱰ ᱫᱚ ᱟᱞᱮ ᱫᱚ ᱱᱚᱣᱟ ᱠᱟᱱ ᱛᱟᱞᱮᱭᱟ, ᱡᱮᱢᱚᱱ ᱩᱱᱠᱩᱣᱟᱜ ᱜᱷᱟᱨᱚᱸᱡᱽ ᱨᱮᱱ ᱥᱚᱨᱠᱟᱨ ᱥᱮᱫ ᱠᱷᱚᱱ ᱡᱟ ᱯᱚᱭᱥᱟ ᱠᱚ ᱧᱟᱢ, ᱟᱨ ᱟᱜᱟᱨ ᱵᱚᱭᱦᱟ ᱠᱚ ᱦᱮᱱᱟᱜ ᱠᱚ ᱠᱷᱟᱡ, ᱡᱮᱢᱚᱱ ᱩᱱᱠᱩ ᱠᱚ ᱜᱚᱲᱚ ᱟᱠᱚ᱾ ᱟᱨ ᱤᱱᱟᱹ ᱜᱮᱞᱮ ᱢᱮᱱᱫᱟ, ᱡᱮᱢᱚᱱ ᱫᱩᱢᱠᱟ ᱨᱮ ᱞᱟᱜᱟᱛᱟᱨ ᱵᱟᱨᱭᱟ ᱜᱷᱚᱴᱱᱟ ᱦᱩᱭ ᱠᱟᱱᱟ, ᱟᱨ ᱱᱚᱣᱟ ᱜᱷᱚᱴᱱᱟ ᱧᱮᱞ ᱠᱟᱛᱮ ᱟᱹᱰᱤ ᱫᱩᱠ ᱞᱮ ᱵᱩᱡᱷᱟᱹᱣ ᱮᱫᱟ᱾ ᱟᱨ ᱡᱮᱢᱚᱱ ᱥᱚᱨᱠᱟᱨ ᱠᱷᱚᱱ ᱱᱤᱭᱟᱹ ᱱᱤᱵᱮᱫᱚᱱ ᱢᱮᱱᱟᱜᱼᱟ ᱠᱤ ᱩᱥᱟᱹᱨᱟ ᱛᱮ ᱩᱥᱟᱹᱨᱟ ᱡᱮᱢᱚᱱ ᱩᱱᱠᱩ ᱥᱟᱡᱟ ᱠᱚ ᱮᱢᱟ ᱠᱚ᱾ ᱟᱯᱮᱭᱟᱜ ᱱᱟᱨᱟ ᱪᱮᱫ ᱠᱟᱱᱟ? ᱱᱟᱨᱟ ᱫᱚ ᱱᱤᱭᱟᱹ ᱠᱟᱱ ᱛᱟᱞᱮᱭᱟ ᱵᱚᱞᱮ ᱩᱱᱤ ᱫᱚ ᱯᱷᱟᱸᱥᱤ ᱮᱢᱟᱭ ᱯᱮ᱾ फांसी दो, फांसी दो, दोषियों को फांसी दो, फांसी दो, दोषियों को फांसी दो, दोषियों को फांसी दो, फांसी दो। पीड़ित परिवार को मुआवजा मिले। पीड़ित परिवार को मुआवजा मिले। एक वीर एक समान, आदिवासी एक समान। आदिवासी बेटी को न्याय दो। आदिवासी बेटी को न्याय दो। सुकमा की बेटी को न्याय दो। सुकमा की बेटी को न्याय दो। सुकमा की बेटी को न्याय दो। अरमान अंसारी को फांसी दो। फांसी दो, फांसी दो। अरमान अंसारी को फांसी दो। फांसी दो, फांसी दो। अरमान अंसारी को फांसी दो। फांसी दो, फांसी दो। अरमान अंसारी को फांसी दो। फांसी दो। ᱯᱮ ᱧᱮᱞᱮᱫ ᱠᱟᱱ ᱜᱮᱭᱟ, ᱟᱨ ᱪᱮᱫ ᱞᱮᱠᱟ ᱠᱩᱲᱤ ᱜᱤᱫᱽᱨᱟᱹ ᱥᱟᱶ, ᱟᱵᱚ ᱟᱹᱫᱤᱵᱟᱹᱥᱤ ᱠᱩᱲᱤ ᱜᱤᱫᱽᱨᱟᱹ ᱥᱟᱶ ᱵᱟᱹᱲᱤᱡ ᱵᱮᱣᱦᱟᱨ ᱦᱩᱭᱩᱜ ᱠᱟᱱᱟ, ᱟᱨ ᱡᱟᱦᱟᱸᱭ ᱱᱩᱠᱩ ᱫᱤᱠᱩ ᱯᱩᱥᱤ ᱪᱮᱫ ᱞᱮᱠᱟ ᱠᱚ ᱵᱟᱹᱲᱤᱡ ᱠᱚ ᱵᱮᱣᱦᱟᱨ ᱫᱟᱲᱮᱭᱟᱜ ᱠᱟᱱᱟ ᱟᱨ ᱵᱚᱛᱚᱨ ᱞᱟᱡᱟᱣ ᱟᱵᱚᱣᱟᱜ ᱵᱟᱠᱚ ᱫᱚᱦᱚᱭᱮᱫᱟ᱾ ᱢᱤᱫᱴᱟᱝ ᱟᱹᱫᱤᱵᱟᱹᱥᱤ ᱫᱤᱥᱚᱢ, ᱟᱹᱫᱤᱵᱟᱹᱥᱤ ᱥᱴᱮᱴ ᱦᱩᱭ ᱠᱟᱛᱮ ᱟᱨ ᱟᱹᱫᱤᱵᱟᱹᱥᱤ ᱥᱚᱨᱠᱟᱨ ᱦᱩᱭ ᱠᱟᱛᱮ ᱡᱮᱞᱮᱠᱟ ᱟᱵᱚ ᱵᱟᱠᱚ ᱵᱚᱛᱚᱨ ᱵᱚᱱ, ᱵᱟᱝ ᱫᱚ ᱥᱚᱨᱠᱟᱨᱮ ᱵᱚᱛᱚᱨ ᱵᱚᱱ ᱠᱟᱱᱟ, ᱵᱟᱝ ᱫᱚ ᱵᱤᱯᱚᱠᱥ ᱵᱚᱛᱚᱨ ᱵᱚᱱ ᱠᱟᱱᱟ, ᱚᱠᱚᱭ ᱜᱮ ᱵᱟᱠᱚ ᱵᱚᱛᱚᱨ ᱵᱚᱱ ᱠᱟᱱᱟ᱾ ᱟᱨ ᱡᱮᱞᱮᱠᱟ ᱵᱚᱱ ᱧᱮᱞ ᱠᱮᱫᱟ, ᱱᱩᱭ 10 ᱫᱤᱱ ᱞᱟᱦᱟᱨᱮ ᱡᱮ ᱦᱩᱭᱱᱟ, ᱡᱮ ᱦᱤᱥᱟᱹᱵ ᱥᱚᱨᱠᱟᱨᱮ ᱵᱚᱛᱚᱨ ᱛᱮ ᱢᱩᱟᱣᱡᱟᱭ ᱮᱢᱟᱣᱟᱫ ᱠᱚᱣᱟ, ᱛᱚ ᱦᱟᱱᱟᱭ ᱮᱢᱟᱣᱟᱫ ᱠᱚᱣᱟ, ᱛᱚ ᱱᱚᱣᱟᱭ ᱮᱢᱟᱣᱟᱫ ᱠᱚᱣᱟ᱾ ᱞᱮᱠᱤᱱ ᱟᱵᱚ ᱠᱩᱲᱤ ᱜᱤᱫᱽᱨᱟᱹ, ᱟᱹᱫᱤᱵᱟᱹᱥᱤ ᱠᱩᱲᱤ ᱜᱤᱫᱽᱨᱟᱹ, ᱪᱟᱦᱮ ᱨᱟᱸᱪᱤ ᱨᱮᱭᱟᱜ ᱜᱷᱚᱴᱱᱟ ᱛᱟᱦᱮᱱ, ᱪᱟᱦᱮ ᱦᱚᱞᱟ ᱡᱮ ᱫᱩᱢᱠᱟ ᱨᱮ ᱦᱩᱭ ᱠᱟᱱᱟ, ᱚᱱᱟ ᱜᱷᱚᱴᱱᱟ ᱛᱟᱦᱮᱱ, ᱚᱠᱚᱭ ᱞᱟᱹᱜᱤᱫ ᱜᱮ ᱵᱟᱝ ᱫᱚ ᱢᱤᱫ ᱯᱚᱭᱥᱟ ᱢᱩᱟᱣᱡᱟ ᱞᱟᱹᱜᱤᱫ ᱮ ᱨᱚᱲ ᱠᱟᱫᱟ, ᱵᱟᱝ ᱫᱚ ᱪᱮᱫ ᱜᱮ ᱵᱟᱝ, ᱠᱳᱭ ᱥᱚᱢᱵᱮᱫᱱᱟ ᱜᱮ ᱵᱟᱭ ᱵᱮᱠᱛ ᱮᱫᱟ, ᱥᱚᱨᱠᱟᱨ ᱦᱚᱸ ᱵᱟᱭ ᱵᱮᱠᱛ ᱮᱫᱟ, ᱟᱨ ᱡᱟᱦᱟᱸᱭ ᱵᱤᱯᱚᱠᱥ ᱨᱮ ᱡᱟᱦᱟᱸᱭ ᱫᱷᱚᱨᱚᱢ ᱨᱮᱭᱟᱜ ᱨᱟᱡᱽᱱᱤᱛᱤ ᱮᱫᱟ, ᱩᱱᱤ ᱦᱚᱸ ᱠᱳᱭ ᱢᱚᱛᱞᱚᱵ ᱵᱟᱹᱱᱩᱜ ᱛᱟᱭᱟ᱾ ᱚᱱᱟ ᱤᱭᱟᱹᱛᱮ ᱟᱵᱚ ᱛᱮᱜᱮ ᱢᱚᱛᱞᱚᱵ ᱦᱩᱭᱩᱜ ᱛᱟᱵᱚᱱᱟ᱾ ᱟᱨ ᱢᱤᱫᱴᱟᱝ ᱟᱵᱚᱣᱟᱜ ᱦᱚᱸ ᱯᱟᱣᱟᱨ ᱩᱫᱩᱜ ᱨᱮᱭᱟᱜ ᱟᱹᱰᱤ ᱡᱟᱹᱨᱩᱨᱟᱛ ᱢᱮᱱᱟᱜᱼᱟ ᱱᱤᱛᱚᱜ ᱫᱚ, ᱡᱮ ᱦᱤᱥᱟᱹᱵ ᱛᱮᱠᱚ ᱯᱚᱥᱲᱟᱭᱮᱫ ᱵᱚᱱᱟ ᱟᱵᱚ᱾ ᱛᱚ ᱚᱱᱟ ᱯᱟᱣᱟᱨ ᱥᱚᱝᱜᱚᱴᱷᱤᱛ ᱢᱮᱱᱟᱜ ᱵᱚᱱᱟ, ᱪᱮᱫ ᱞᱮᱠᱟ ᱟᱵᱚ ᱢᱤᱫ ᱡᱩᱢᱤᱫ ᱢᱮᱱᱟᱜ ᱵᱚᱱᱟ, ᱚᱱᱟ ᱩᱫᱩᱜᱚᱜ ᱞᱟᱹᱜᱤᱫ ᱫᱟᱭᱟ ᱠᱟᱛᱮ